ᱱᱤᱛᱚᱜ ᱦᱩᱭ ᱟᱠᱟᱱᱟ 12ᱴᱟ᱾ ᱵᱟᱹᱭ ᱵᱟᱹᱭᱛᱮ ᱵᱷᱤᱲ ᱵᱟᱹᱲᱛᱤ ᱤᱫᱤᱜ ᱠᱟᱱᱟ᱾ ᱧᱮᱞᱮᱫᱼᱟ ᱱᱟᱦᱟᱜ ᱯᱮ ᱜᱷᱟᱴ ᱨᱮ᱾ ᱛᱮᱦᱮᱧ 20 ᱛᱟᱹᱨᱤᱠᱷ ᱯᱨᱚᱛᱷᱚᱢ ᱫᱤᱱ᱾ ᱡᱟᱹᱛᱨᱤ ᱠᱚ ᱦᱮᱡ ᱠᱟᱛᱮᱫ ᱠᱚ ᱥᱮᱴᱮᱨ ᱟᱠᱟᱱ ᱛᱟᱵᱚᱱᱟ᱾ ᱫᱟᱱᱫᱷᱮᱨ ᱪᱚᱴ ᱨᱮ ᱵᱚᱸᱜᱟ ᱵᱩᱨᱩ ᱪᱟᱵᱟ ᱪᱟᱹᱞᱩ ᱟᱠᱟᱱᱟ᱾ ᱵᱚᱸᱜᱟ ᱵᱩᱨᱩ ᱪᱟᱵᱟ ᱞᱮᱱᱠᱷᱟᱱ ᱫᱚ ᱱᱟᱦᱟᱜ ᱜᱷᱟᱴ ᱟᱲᱟᱜᱚᱜᱼᱟ᱾ ᱱᱚᱣᱟ ᱨᱮᱭᱟᱜ ᱜᱷᱟᱴ ᱨᱟᱭ ᱦᱤᱥᱟᱹᱵ ᱛᱮ ᱴᱩᱰᱩ ᱯᱟᱹᱨᱤᱥ ᱡᱟᱦᱟᱸᱭ ᱪᱮ ᱯᱟᱨᱠᱚᱢ ᱦᱟᱱᱟᱥ ᱛᱮ ᱦᱟᱱᱟᱥ ᱠᱚᱜᱼᱟᱭ, ᱩᱱᱤ ᱮᱱᱟᱝ ᱜᱷᱟᱴ ᱨᱮ ᱯᱩᱭᱞᱩ ᱮ ᱡᱚᱵᱮᱭᱟ᱾ ᱟᱫᱚ ᱩᱱᱠᱩ ᱦᱚᱸ ᱱᱮᱥ ᱵᱟᱠᱷᱨᱟ ᱠᱚ ᱧᱟᱢ ᱥᱟᱯᱲᱟᱣ ᱟᱠᱟᱱᱟ ᱠᱚ, ᱥᱮᱴᱮᱨ ᱟᱠᱟᱱᱟ ᱠᱚ, ᱱᱚᱰᱮ ᱢᱮᱱᱟᱜ ᱠᱚᱣᱟ ᱱᱟᱦᱟᱜ᱾ ᱟᱫᱚ ᱫᱟᱱᱫᱷᱮᱨ ᱨᱮ ᱵᱚᱸᱜᱟ ᱵᱩᱨᱩ ᱪᱟᱵᱟ ᱞᱮᱱᱠᱷᱟᱱ ᱱᱟᱦᱟᱜ ᱜᱷᱟᱴ ᱟᱲᱟᱜᱚᱜᱼᱟ᱾ 2021 ᱥᱟᱞ ᱨᱮᱭᱟᱜ ᱛᱮᱦᱮᱧ ᱡᱟᱱᱩᱣᱟᱨᱤ 20 ᱛᱟᱹᱨᱤᱠᱷ ᱱᱮᱥᱟᱜ ᱜᱷᱟᱴ ᱱᱟᱦᱟᱜ ᱮᱛᱚᱦᱚᱵᱚᱜ ᱠᱟᱱᱟ, ᱟᱲᱟᱜᱚᱜ ᱠᱟᱱᱟ᱾ ᱱᱚᱜᱼᱚᱭ ᱡᱟᱦᱟᱸ ᱟᱨᱟᱜ ᱡᱷᱟᱹᱱᱰᱤ ᱧᱮᱞᱚᱜ ᱠᱟᱱᱟ, ᱱᱚᱣᱟ ᱟᱨᱟᱜ ᱡᱷᱟᱹᱱᱰᱤ ᱠᱷᱚᱱ ᱞᱟᱛᱟᱨ ᱥᱮᱫ ᱫᱚ ᱱᱟᱦᱟᱜ ᱢᱟᱱᱮ ᱵᱟᱝ ᱜᱟᱱᱚᱜ ᱠᱚ, ᱯᱟᱨᱠᱚᱢ ᱵᱟᱵᱮᱨ, ᱯᱟᱨᱠᱚᱢ ᱦᱟᱱᱟᱥ ᱵᱟᱫ ᱵᱟᱵᱮᱨ ᱠᱚ ᱪᱮ ᱨᱟᱱ ᱠᱚ ᱮᱢᱟᱱ ᱛᱮᱭᱟᱜ ᱛᱮ ᱡᱟᱦᱟᱸ ᱠᱚ ᱜᱚᱡ ᱜᱩᱨ ᱟᱠᱟᱱᱟ ᱩᱱᱠᱩ ᱠᱚ ᱵᱟᱠᱷᱨᱟ᱾ ᱟᱨ ᱱᱚᱣᱟ ᱪᱮᱛᱟᱱ ᱥᱮᱫ ᱫᱚ, ᱜᱟᱰᱟ ᱨᱮᱭᱟᱜ ᱪᱮᱛᱟᱱ ᱥᱮᱫ ᱫᱚ ᱯᱟᱨᱠᱚᱢ ᱦᱟᱱᱟᱥ ᱛᱮ ᱦᱟᱱᱟᱥ ᱟᱠᱟᱱ ᱦᱚᱲ ᱱᱟᱦᱟᱜ ᱱᱚᱣᱟ ᱜᱷᱟᱴ ᱨᱮᱠᱚ ᱡᱚᱵᱮᱭᱟ᱾ ᱡᱚᱵᱮ ᱦᱚᱸ ᱮᱦᱚᱵ ᱟᱠᱟᱱᱟ᱾ ᱱᱮᱥ ᱠᱳᱵᱷᱤᱰ ᱠᱚᱴᱚᱠᱚᱬᱟ ᱠᱷᱟᱹᱛᱤᱨ ᱛᱮ ᱦᱚᱲ ᱩᱱᱟᱹᱜ ᱵᱟᱝ ᱟᱲᱟᱜ ᱟᱠᱟᱱᱟ ᱠᱚ, ᱚᱱᱟ ᱠᱷᱟᱹᱛᱤᱨ ᱛᱮ ᱱᱮᱥ ᱫᱚ ᱱᱤᱛᱚᱝ ᱩᱱᱟᱹᱜ ᱵᱟᱭ ᱵᱷᱤᱲᱟ, ᱵᱟᱝᱠᱷᱟᱱ ᱡᱟᱣ ᱫᱚ ᱱᱤᱛᱚᱜ ᱱᱚᱣᱟ ᱜᱷᱟᱴ ᱨᱮ ᱛᱤᱸᱜᱩᱱ ᱞᱟᱹᱜᱤᱫ ᱡᱟᱭᱜᱟ ᱦᱚᱸ ᱵᱟᱭ ᱛᱟᱦᱮᱸ ᱠᱚᱜᱼᱟ ᱦᱩᱱᱟᱹᱝ᱾ ᱱᱚᱣᱟ ᱜᱷᱟᱴ ᱴᱩᱰᱩ ᱠᱚᱠᱚ ᱛᱮᱸᱜᱮᱱ ᱞᱮᱫᱼᱟ, ᱦᱟᱯᱲᱟᱢ ᱠᱚᱠᱚ ᱞᱟᱹᱭᱟ᱾ ᱚᱱᱟ ᱦᱤᱥᱟᱹᱵ ᱛᱮ ᱡᱟᱣ ᱥᱮᱨᱢᱟ ᱜᱮ ᱴᱩᱰᱩ ᱯᱟᱹᱨᱤᱥ ᱨᱤᱱ ᱦᱚᱲ ᱡᱟᱦᱟᱸᱭ ᱯᱟᱨᱠᱚᱢ ᱦᱟᱱᱟᱥ ᱛᱮᱠᱚ ᱵᱚᱸᱜᱟ ᱠᱚᱜᱼᱟ, ᱩᱱᱠᱩ ᱜᱮ ᱱᱟᱦᱟᱜ ᱠᱚᱲᱟᱭ ᱦᱩᱭ ᱠᱚᱜ ᱢᱟ, ᱩᱱᱠᱩ ᱜᱮ ᱱᱟᱦᱟᱜ ᱜᱷᱟᱴ ᱫᱚᱠᱚ ᱟᱲᱟᱜᱟ᱾ ᱤᱱᱟᱹ ᱛᱟᱭᱚᱢ ᱵᱟᱫ ᱵᱟᱹᱠᱤ ᱦᱚᱲ ᱠᱚ ᱡᱚᱵᱮ ᱫᱟᱲᱮᱭᱟᱜᱼᱟ ᱱᱚᱣᱟ ᱜᱷᱟᱴ ᱨᱮᱭᱟᱜ ᱨᱟᱭᱨᱤᱛ ᱦᱤᱥᱟᱹᱵ ᱛᱮ᱾ ᱟᱫᱚ ᱱᱤᱛᱚᱜ ᱴᱩᱰᱩ ᱯᱟᱹᱨᱤᱥ ᱦᱚᱲ ᱠᱚ ᱧᱟᱢ ᱟᱠᱟᱱᱟ ᱱᱟᱦᱟᱜ, ᱡᱟᱦᱟᱸᱭ ᱯᱟᱨᱠᱚᱢ ᱦᱟᱱᱟᱥ ᱛᱮ ᱦᱟᱱᱟᱥ ᱟᱠᱟᱱᱟᱭ᱾ ᱟᱨ ᱱᱟᱦᱟᱜ ᱠᱚᱠᱚ ᱡᱚᱵᱮ ᱞᱮᱠᱷᱟᱱ ᱤᱱᱟᱹ ᱛᱟᱭᱚᱢ ᱵᱟᱫ ᱵᱟᱹᱠᱤ ᱦᱚᱲ ᱠᱚ ᱡᱚᱵᱮᱭᱟ᱾ 12ᱴᱟ ᱛᱟᱭᱚᱢ ᱱᱤᱛᱚᱜ ᱜᱷᱟᱴ ᱨᱮ ᱟᱨᱦᱚᱸ ᱵᱷᱤᱲ ᱪᱟᱹᱞᱩ ᱟᱠᱟᱱᱟ᱾ ᱱᱤᱛᱚᱝ ᱱᱚᱰᱮ ᱠᱚ ᱥᱮᱴᱮᱨ ᱟᱠᱟᱱᱟ ᱟᱵᱚ ᱠᱚᱨᱚᱧᱡᱤᱭᱟᱹ ᱮᱨᱤᱭᱟ ᱨᱮᱱ ᱡᱟᱦᱟᱸ ᱛᱤᱱᱟᱹᱜ ᱤᱞᱮᱠᱴᱨᱚᱱᱤᱠᱥ ᱢᱤᱰᱤᱭᱟ ᱟᱨ ᱯᱨᱤᱱᱴ ᱢᱤᱰᱤᱭᱟ ᱨᱮᱱ ᱡᱮᱛᱮ ᱵᱚᱭᱦᱟ ᱠᱚᱠᱚ ᱥᱮᱴᱮᱨ ᱟᱠᱟᱱᱟ᱾ ᱩᱱᱠᱩ ᱟᱠᱚ ᱟᱠᱚᱣᱟᱜ ᱠᱚᱵᱷᱟᱨᱮᱡᱽ ᱠᱚ ᱦᱟᱛᱟᱣᱮᱫᱼᱟ᱾ ᱱᱟᱦᱟᱜ ᱥᱟᱶᱨᱮ ᱢᱮᱱᱟᱭᱟ ᱠᱮ ᱱᱤᱭᱩᱡᱽ ᱟᱨ ᱠᱚᱲᱤᱝᱜᱚ ᱴᱤᱵᱷᱤ ᱨᱮᱱ ᱥᱚᱨᱳᱡᱽ ᱵᱷᱟᱭ ᱛᱟᱹᱠᱤᱱ, ᱟᱨ ᱦᱟᱱᱛᱮ ᱨᱮ ᱠᱤᱪᱷᱤ ᱜᱟᱱ ᱢᱤᱰᱤᱭᱟ ᱵᱟᱞᱟ ᱢᱮᱱᱟᱜ ᱠᱚ ᱛᱟᱵᱚᱱᱟ, ᱩᱱᱠᱩ ᱟᱠᱚᱣᱟᱜ ᱠᱟᱹᱢᱤ ᱦᱚᱨᱟ ᱨᱮ ᱢᱮᱱᱟᱜ ᱠᱚᱣᱟ᱾ ᱚᱱᱠᱟ ᱵᱷᱤᱲ ᱢᱮᱱᱟᱜ ᱧᱚᱜᱼᱟ ᱠᱚᱢ ᱠᱚᱢ᱾ ᱠᱳᱵᱷᱤᱰ ᱠᱷᱟᱹᱛᱤᱨ ᱛᱮ ᱱᱮᱥᱟᱜ ᱵᱷᱤᱲ ᱠᱚᱢ ᱧᱚᱜ ᱜᱮᱭᱟ᱾ ᱱᱤᱛᱚᱜ ᱱᱟᱦᱟᱜ ᱜᱷᱟᱴ ᱠᱚ ᱟᱲᱟᱜᱮᱜᱼᱟ, ᱤᱱᱟᱹ ᱛᱟᱭᱚᱢ ᱥᱟᱱᱟᱢ ᱠᱚ ᱡᱚᱵᱮᱭᱟ ᱱᱟᱦᱟᱜ ᱱᱚᱣᱟ ᱜᱷᱟᱴ ᱨᱮ᱾ ହେଲା, ସିଆଡ଼େ ବଲ୍ କର। ᱱᱟᱣᱟ ᱦᱚᱲ ᱦᱤᱥᱟᱹᱵ ᱛᱮ ᱵᱟᱝ ᱵᱟᱲᱟᱭ ᱦᱚᱲ ᱞᱟᱹᱭ ᱵᱩᱡᱷᱟᱹᱣ ᱟᱠᱚ ᱠᱟᱱᱟ ᱠᱚ᱾ ᱦᱟᱱᱛᱮ, ᱦᱟᱱᱛᱮ ᱧᱚᱜ᱾